ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧᱟᱜ ᱱᱤᱭᱟᱹ ᱵᱷᱤᱰᱤᱭᱳ ᱨᱮᱧ ᱥᱮᱬᱟ ᱟᱯᱮᱭᱟᱹᱧ, ᱟᱯᱮ ᱡᱟᱦᱟᱸᱭ ᱡᱟᱦᱟᱸᱭ ᱣᱟᱭᱴᱤ ᱥᱴᱩᱰᱤᱭᱳ ᱯᱮ ᱤᱭᱩᱡᱽ ᱜᱮᱭᱟ ᱯᱮ, ᱟᱯᱮ ᱣᱟᱭᱴᱤ ᱥᱴᱩᱰᱤᱭᱳ ᱮᱯ ᱨᱮ ᱢᱤᱫᱴᱤᱝ ᱥᱮᱴᱤᱝ ᱢᱮᱱᱟᱜᱼᱟ, ᱢᱤᱫᱴᱤᱝ ᱰᱟᱨᱠ ᱢᱳᱰ ᱚᱱ ᱦᱩᱭᱩᱜᱼᱟ ᱪᱮᱫ ᱞᱮᱠᱟ ᱠᱟᱛᱮ, ᱤᱱᱟᱹ ᱥᱮᱴᱤᱝ ᱢᱮᱱᱟᱜᱼᱟ᱾ ᱚᱱᱟ ᱥᱮᱴᱤᱝ ᱡᱟᱦᱟᱸᱭ ᱡᱟᱦᱟᱸᱭ ᱵᱟᱝ ᱯᱮ ᱵᱟᱲᱟᱭᱟ, ᱤᱧ ᱛᱮᱦᱮᱧ ᱱᱤᱭᱟᱹ ᱵᱷᱤᱰᱤᱭᱳ ᱨᱮᱧ ᱫᱮᱠᱷᱟᱣ ᱟᱯᱮ ᱪᱮᱫ ᱞᱮᱠᱟ ᱠᱟᱛᱮ ᱰᱟᱨᱠ ᱢᱳᱰ ᱚᱱ ᱦᱩᱭᱩᱜᱼᱟ᱾ ᱰᱟᱨᱠ ᱢᱳᱰ ᱚᱱ ᱨᱮᱱᱟᱜ ᱢᱤᱫᱴᱤᱝ ᱯᱷᱟᱭᱫᱟ ᱢᱮᱱᱟᱜᱼᱟ ᱡᱮ ᱟᱢᱟᱜ ᱢᱳᱵᱟᱭᱤᱞ ᱨᱮ ᱡᱩᱫᱤ ᱪᱟᱨᱡᱽ ᱡᱟᱹᱥᱛᱤ ᱜᱚᱦᱚᱲᱮᱜᱼᱟᱭ, ᱛᱟᱦᱚᱞᱮ ᱟᱢ ᱚᱱᱟ ᱰᱟᱨᱠ ᱢᱳᱰ ᱚᱱ ᱠᱟᱛᱮ ᱟᱢ ᱪᱟᱨᱡᱽ ᱠᱟᱹᱡ ᱠᱚᱢᱮᱢ ᱤᱭᱟᱹ ᱫᱟᱲᱮᱭᱟᱜᱼᱟ᱾ ᱛᱚ ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮ ᱥᱮᱬᱟ ᱟᱯᱮᱭᱟ᱾ ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱛᱚ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ, ᱟᱨ ᱡᱟᱦᱟᱸᱭ ᱥᱟᱵᱥᱠᱨᱟᱭᱤᱵ ᱠᱟᱫᱟ ᱯᱮ ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧ ᱵᱷᱤᱰᱤᱭᱳ ᱥᱴᱟᱨᱴ ᱞᱮᱜᱮ ᱵᱚ᱾ Welcome bake ᱜᱟᱛᱮ ᱠᱚ, ᱱᱤᱛᱚᱜ ᱫᱚ ᱟᱯᱮ ᱟᱯᱮ ᱢᱳᱵᱟᱭᱤᱞ ᱨᱮ ᱦᱤᱡᱩᱜ ᱯᱮ᱾ ᱢᱳᱵᱟᱭᱤᱞ ᱨᱮ ᱦᱮᱡ ᱠᱟᱛᱮ ᱣᱟᱭᱴᱤ ᱥᱴᱩᱰᱤᱭᱳ ᱮᱯ ᱨᱮ ᱦᱤᱡᱩᱜ ᱟᱯᱮ᱾ ᱡᱟᱦᱟᱸᱭ ᱡᱩᱫᱤ ᱣᱟᱭᱴᱤ ᱥᱴᱩᱰᱤᱭᱳ ᱵᱟᱝ ᱰᱟᱣᱩᱱᱞᱳᱰ ᱠᱟᱫᱟ ᱯᱮ, ᱛᱟᱦᱚᱞᱮ ᱯᱞᱮ ᱥᱴᱳᱨ ᱠᱷᱚᱱ ᱣᱟᱭᱴᱤ ᱥᱴᱩᱰᱤᱭᱳ ᱮᱯ ᱰᱟᱣᱩᱱᱞᱳᱰ ᱯᱮ, ᱵᱷᱟᱜᱤᱭᱟ᱾ ᱡᱟᱦᱟᱸᱭ ᱡᱟᱦᱟᱸᱭ ᱤᱭᱩᱴᱩᱵᱟᱨ ᱠᱚᱨᱟᱣ ᱮᱫᱟ ᱯᱮ, ᱣᱟᱭᱴᱤ ᱥᱴᱩᱰᱤᱭᱳ ᱮᱯ ᱰᱟᱣᱩᱱᱞᱳᱰ ᱯᱮ, ᱚᱱᱟ ᱫᱚ ᱵᱷᱟᱜᱤᱭᱟ᱾ ᱛᱚ ᱮᱵᱟᱨᱮ ᱪᱤᱠᱟᱹᱭᱟ ᱯᱮ, ᱣᱟᱭᱴᱤ ᱥᱴᱩᱰᱤᱭᱳ ᱮᱯ ᱰᱟᱣᱩᱱᱞᱳᱰ ᱠᱟᱫᱟ ᱯᱮ, ᱮᱵᱟᱨᱮ ᱞᱟᱲᱟᱭᱟ ᱯᱮ᱾ ᱤᱧ ᱞᱟᱲᱟᱭ ᱫᱩᱱ, ᱞᱟᱲᱟ ᱯᱚᱨ ᱮᱵᱟᱨᱮ ᱪᱤᱠᱟᱹᱭᱟ ᱯᱮ, ᱧᱮᱞ ᱯᱮ ᱛᱷᱨᱤ ᱰᱚᱴ, ᱚᱱᱮ ᱚᱸᱰᱮ ᱴᱷᱮᱱ ᱡᱚᱡᱚᱢ ᱥᱮᱫ ᱨᱮ ᱚᱱᱮ ᱚᱸᱰᱮ ᱵᱟᱹᱪᱩᱜᱼᱟ ᱥᱮ, ᱚᱱᱮ ᱚᱸᱰᱮ ᱤᱢᱮᱞ ᱟᱭᱰᱤ ᱡᱟᱦᱟᱸ ᱛᱮ ᱞᱚᱜᱤᱱ ᱠᱟᱫᱟ ᱯᱮ, ᱱᱚᱰᱮ ᱚᱸᱰᱮ ᱥᱳᱭᱟ ᱚᱴᱳᱢᱮᱴᱤᱠᱞᱤ᱾ ᱟᱨ ᱪᱮᱱᱮᱞ ᱦᱚᱸ ᱱᱚᱝᱠᱟ ᱜᱮ, ᱡᱟᱦᱟᱸ ᱤᱢᱮᱞ ᱟᱭᱰᱤ ᱛᱮ ᱞᱚᱜᱤᱱ ᱠᱟᱫᱟ ᱯᱮ, ᱚᱱᱮ ᱚᱸᱰᱮ ᱥᱳᱭᱟ, ᱴᱷᱤᱠ ᱜᱮᱭᱟ᱾ ᱛᱚ ᱮᱵᱟᱨᱮ ᱱᱚᱰᱮ ᱦᱮᱡ ᱯᱚᱨ ᱚᱱᱮ ᱚᱸᱰᱮ ᱴᱷᱮᱱ ᱠᱞᱤᱠ ᱟᱯᱮ, ᱴᱷᱤᱠ ᱜᱮᱭᱟ᱾ ᱱᱚᱰᱮ ᱴᱷᱮᱱ ᱠᱞᱤᱠ ᱟᱯᱮ, ᱱᱚᱰᱮ ᱴᱷᱮᱱ ᱤᱧ ᱴᱤᱯᱟᱹᱭ ᱫᱟᱹᱧ᱾ ᱛᱚ ᱮᱵᱟᱨᱮ ᱴᱤᱯᱟᱹ ᱯᱚᱨ ᱟᱯᱮ ᱦᱤᱡᱩᱜ ᱟᱯᱮ ᱚᱠᱟᱨᱮ ᱞᱟᱹᱭ ᱢᱮᱥᱮ, ᱥᱮᱴᱤᱝ ᱨᱮ ᱦᱤᱡᱩᱜ ᱟᱯᱮ, ᱚᱱᱮ ᱚᱱᱟ ᱥᱮᱴᱤᱝ ᱨᱮ ᱦᱤᱡᱩᱜ ᱟᱯᱮ, ᱱᱚᱣᱟ ᱥᱮᱴᱤᱝ ᱨᱮ, ᱚᱱᱮ ᱚᱱᱟ ᱥᱮᱴᱤᱝ ᱨᱮ ᱦᱤᱡᱩᱜ ᱟᱯᱮ, ᱴᱷᱤᱠ ᱜᱮᱭᱟ᱾ ᱥᱮᱴᱤᱝ ᱨᱮ ᱦᱮᱡ ᱠᱟᱛᱮ ᱧᱮᱞ ᱯᱮ, ᱱᱚᱰᱮ ᱯᱮᱭᱟ ᱚᱯᱥᱮᱱ ᱢᱮᱱᱟᱜᱼᱟ᱾ ᱮᱠᱵᱟᱨᱮ ᱡᱷᱚᱛᱚ ᱠᱷᱚᱱᱟᱜ ᱞᱟᱛᱟᱨ ᱚᱯᱥᱮᱱ ᱱᱚᱰᱮ ᱱᱳᱴᱤᱯᱷᱤᱠᱮᱥᱚᱱ, ᱛᱟᱨᱯᱚᱨᱮ ᱱᱚᱰᱮ ᱢᱤ ᱵᱷᱤᱭᱩ, ᱛᱟᱨᱯᱚᱨᱮ ᱚᱱᱮ ᱚᱱᱟ ᱚᱯᱥᱮᱱ ᱢᱮᱱᱟᱜᱼᱟ ᱥᱮᱯᱟᱨᱮᱥᱚᱱ, ᱚᱱᱮ ᱚᱸᱰᱮ ᱴᱷᱮᱱ ᱳᱠᱮ ᱜᱚᱫ ᱠᱟᱜ ᱯᱮ᱾ ᱚᱱᱮ ᱚᱱᱟ ᱳᱠᱮ ᱠᱚᱨᱟᱣ ᱞᱮᱠᱷᱟᱱ ᱜᱮ ᱰᱟᱨᱠ ᱢᱳᱰ ᱚᱱᱚᱜᱼᱟ, ᱴᱷᱤᱠ ᱜᱮᱭᱟ᱾ ᱪᱮᱫ ᱞᱮᱠᱟ ᱠᱟᱛᱮ ᱰᱟᱨᱠ ᱢᱳᱰ ᱚᱱᱚᱜᱼᱟ ᱫᱮᱠᱷᱟᱣ ᱟᱯᱮ ᱠᱟᱹᱱᱟᱹᱧ, ᱧᱮᱞ ᱯᱮ᱾ ᱤᱧ ᱳᱠᱮ ᱫᱩᱱ, ᱧᱮᱞ ᱢᱮ ᱚᱱ ᱮᱱᱟ᱾ ᱵᱮᱥ, ᱮᱵᱟᱨᱮ ᱡᱩᱫᱤ ᱟᱯᱮ ᱵᱮᱠ ᱟᱯᱮ, ᱧᱮᱞ ᱯᱮ, ᱮᱵᱟᱨᱮ ᱵᱮᱠ ᱠᱮᱜ ᱟᱹᱧ, ᱚᱸᱰᱮ ᱡᱚᱠᱷᱚᱱ ᱜᱮᱢ ᱪᱟᱹᱞᱩᱭᱟ, ᱧᱮᱞ ᱢᱮ ᱰᱟᱨᱠ ᱢᱳᱰ ᱚᱱ ᱠᱟᱱᱟ᱾ ᱛᱚ ᱤᱱᱟᱹ ᱠᱚᱨᱟᱣ ᱞᱮᱠᱷᱟᱱ ᱪᱟᱨᱡᱽ ᱦᱚᱸ ᱠᱟᱹᱴᱤᱡ ᱠᱚᱢ ᱞᱟᱜᱟᱜᱼᱟ᱾ ᱛᱚ ᱤᱱᱟᱹ ᱠᱚᱨᱟᱣ ᱫᱚ ᱵᱷᱟᱜᱤᱭᱟ᱾ ᱱᱟᱣᱟ ᱤᱭᱩᱴᱩᱵᱟᱨ ᱢᱟᱨᱮ ᱤᱭᱩᱴᱩᱵᱟᱨ ᱡᱟᱦᱟᱸ ᱡᱷᱚᱛᱚ ᱜᱮ ᱠᱚᱨᱟᱣ ᱫᱚᱦᱚ ᱫᱟᱲᱮᱭᱟᱜ ᱯᱮ ᱱᱚᱣᱟ᱾ ᱟᱨ ᱱᱚᱣᱟ ᱥᱮᱴᱤᱝ ᱫᱚ ᱚᱱᱮ ᱚᱱᱠᱟ ᱠᱚᱨᱟᱣ ᱫᱟᱲᱮᱭᱟᱜ ᱯᱮ, ᱴᱷᱤᱠ ᱜᱮᱭᱟ᱾ ᱡᱚᱠᱷᱚᱱ ᱜᱮᱢ ᱪᱟᱹᱞᱩᱭᱟ, ᱚᱱᱮ ᱚᱱᱠᱟ ᱯᱩᱨᱟᱹ ᱵᱞᱮᱠ ᱜᱮ ᱛᱟᱦᱮᱱᱟ, ᱰᱟᱨᱠ ᱢᱳᱰ ᱜᱮ ᱛᱟᱦᱮᱱᱟ, ᱟᱨ ᱦᱳᱣᱟᱭᱤᱴ ᱵᱟᱝ ᱦᱳᱣᱟᱭᱤᱴᱚᱜᱼᱟ᱾ ᱧᱮᱞ ᱧᱟᱢᱮᱫᱼᱟ ᱯᱮ, ᱟᱯᱮ ᱤᱱᱟᱹ ᱥᱮᱴᱤᱝ ᱠᱚᱨᱟᱣ ᱫᱚᱦᱚ ᱫᱟᱲᱮᱭᱟᱜᱼᱟ ᱯᱮ, ᱴᱷᱤᱠ ᱜᱮᱭᱟ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾